ᱡᱚᱦᱟᱨ ᱜᱮ ᱥᱟᱱᱟᱢ ᱠᱚ ᱜᱚ ᱵᱟᱵᱟ ᱵᱚᱭᱦᱟ ᱢᱤᱥᱨᱟ, ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ ᱥᱟᱱᱟᱢ ᱠᱚᱜᱮ ᱡᱚᱦᱟᱨ᱾ ᱛᱮᱦᱮᱧ ᱫᱚᱧ ᱜᱟᱞᱢᱟᱨᱟᱣ ᱟᱹᱰᱤ ᱤᱢᱯᱚᱨᱴᱮᱱᱴ ᱟᱨ ᱟᱹᱰᱤ ᱤᱢᱯᱚᱨᱴᱮᱱᱴ ᱜᱮᱭᱟ᱾ ᱱᱤᱭᱟᱹ ᱪᱮᱱᱮᱞ ᱫᱚᱯᱮ ᱵᱟᱲᱟᱭ ᱜᱮᱭᱟ, ᱢᱤᱫᱴᱮᱱ ᱥᱚᱢᱟᱪᱟᱨ ᱞᱮᱠᱟᱛᱮ ᱦᱚᱸ ᱢᱤᱫᱴᱮᱱ ᱛᱮᱦᱮᱧ ᱫᱚ ᱟᱹᱰᱤ ᱵᱤᱥᱮᱥ ᱟᱯᱮ ᱴᱷᱮᱱ ᱥᱚᱸᱜᱮ ᱛᱮ ᱜᱟᱞᱢᱟᱨᱟᱣ ᱦᱮᱡ ᱟᱠᱟᱱᱟ᱾ ᱱᱤᱭᱟᱹ ᱵᱷᱤᱰᱤᱭᱳ ᱥᱩᱨᱩ ᱠᱷᱚᱡ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱟᱹᱱᱤᱡ ᱡᱟᱦᱟᱱᱟᱜ ᱠᱟᱛᱷᱟ ᱯᱮ ᱵᱩᱡᱷᱟᱹᱣ ᱫᱟᱲᱮᱭᱟᱜᱼᱟ᱾ ᱛᱮᱦᱮᱧ ᱫᱚ ᱟᱹᱰᱤ ᱤᱢᱯᱚᱨᱴᱮᱱᱴ ᱠᱟᱛᱷᱟᱧ ᱟᱹᱜᱩ ᱟᱠᱟᱫᱟ᱾ ᱱᱤᱛᱚᱜ ᱧᱮᱞᱚᱜ ᱠᱟᱱᱟ ᱟᱵᱚ ᱥᱚᱢᱟᱡᱽ ᱨᱮ ᱟᱭᱢᱟ ᱞᱮᱠᱟᱱ ᱵᱟᱹᱲᱤᱡ ᱦᱩᱭᱩᱜ ᱠᱟᱱᱟ, ᱟᱭᱢᱟ ᱞᱮᱠᱟᱱ ᱠᱩᱲᱤ ᱠᱚᱲᱟ ᱠᱚ ᱵᱟᱹᱲᱤᱡ ᱮᱫᱟ, ᱟᱨ ᱵᱟᱹᱲᱤᱡ ᱠᱷᱚᱡ ᱡᱟᱫᱟ ᱠᱚ ᱵᱟᱹᱲᱤᱡ ᱮᱫᱟ᱾ ᱞᱮᱠᱤᱱ ᱚᱱᱟ ᱨᱮᱱᱟᱜ ᱡᱩᱢᱢᱮᱵᱟᱨ ᱚᱠᱚᱭ ᱠᱟᱱᱟᱭ? ᱟᱵᱚ ᱠᱚᱨᱮᱱ ᱜᱚᱜᱚ ᱵᱟᱵᱟ ᱥᱮ ᱥᱚᱢᱟᱡᱽ ᱨᱮᱱ ᱠᱩᱲᱤ ᱠᱚᱲᱟ ᱨᱮᱱ ᱜᱚᱜᱚ ᱵᱟᱵᱟ᱾ ᱠᱷᱟᱹᱞᱤ ᱠᱩᱲᱤ ᱠᱚᱲᱟ ᱠᱚ ᱮᱱᱛᱮ ᱜᱚᱜᱚ ᱵᱟᱵᱟ ᱜᱤᱫᱽᱨᱟᱹ ᱯᱤᱫᱽᱨᱟᱹ ᱠᱚ ᱡᱟᱱᱟᱢ ᱠᱟᱠᱚ ᱠᱟᱱᱟ ᱟᱨ ᱠᱚ ᱟᱲᱟᱜ ᱜᱤᱰᱤ ᱠᱟᱠᱚ ᱠᱟᱱᱟ᱾ ᱪᱮᱫᱟᱜ ᱱᱤᱭᱟᱹ ᱠᱟᱛᱷᱟᱧ ᱨᱚᱲ ᱮᱫᱟ? ᱟᱯᱮ ᱠᱷᱩᱫ ᱱᱟᱥᱮᱭᱟᱜ ᱵᱷᱤᱰᱤᱭᱳ ᱧᱮᱞ ᱛᱟᱵᱚᱱ ᱯᱮ, ᱟᱜᱟᱨ ᱦᱟᱸᱜ ᱟᱜᱮᱧ ᱜᱟᱞᱢᱟᱨᱟᱣᱟ᱾ ᱧᱮᱞ ᱠᱮᱫᱟ ᱯᱮ ᱡᱚ ᱵᱚᱞᱮ ᱚᱱᱟ ᱵᱷᱤᱰᱤᱭᱳ ᱨᱮ ᱢᱤᱫᱴᱮᱱ ᱢᱮᱞᱟ ᱴᱟᱺᱰᱤ ᱛᱟᱦᱮᱸ ᱠᱟᱱᱟ᱾ ᱢᱮᱞᱟ ᱴᱟᱺᱰᱤ ᱨᱮ ᱯᱮ ᱧᱮᱞᱮᱫ ᱠᱟᱱᱟ ᱠᱩᱲᱤ ᱠᱚᱲᱟ ᱠᱤᱱ ᱡᱟᱯᱟᱜ ᱟᱠᱟᱱᱟ᱾ ᱟᱨ ᱠᱩᱲᱤ ᱠᱚᱲᱟ ᱠᱚ ᱡᱟᱯᱟᱜᱚᱜ ᱜᱮ ᱠᱷᱮᱨ ᱮᱱᱛᱮᱫ᱾ ᱞᱮᱠᱤᱱ ᱟᱵᱚ ᱥᱚᱢᱟᱡᱽ ᱨᱮᱜᱮ ᱱᱤᱝᱠᱟ ᱪᱮᱫᱟᱜ ᱦᱩᱭᱩᱜ ᱠᱟᱱᱟ? ᱵᱚᱞᱮ ᱢᱮᱞᱟ ᱴᱟᱺᱰᱤ ᱪᱟᱞᱟᱣ ᱠᱟᱛᱮᱫ ᱠᱚ ᱡᱟᱯᱟᱜᱚᱜ ᱥᱮ ᱠᱚᱠᱮ ᱵᱟᱲᱟᱭ, ᱱᱤᱭᱟᱹ ᱛᱷᱚᱨ ᱵᱟᱝ ᱥᱟᱡᱟᱜ ᱠᱟᱱᱟ᱾ ᱥᱮ ᱟᱨ ᱱᱤᱭᱟᱹ ᱫᱤᱠᱩ ᱯᱩᱥᱤ ᱠᱚᱣᱟᱜ ᱢᱮᱞᱟ ᱠᱟᱱᱟ᱾ ᱟᱨ ᱫᱤᱠᱩ ᱯᱩᱥᱤ ᱢᱮᱞᱟ ᱨᱮ ᱟᱵᱚ ᱪᱟᱞᱟᱣ ᱠᱟᱛᱮᱫ ᱟᱵᱚᱣᱟᱜ ᱥᱚᱢᱟᱡᱽ ᱵᱚᱱ ᱵᱟᱹᱲᱤᱡ ᱮᱫᱟ᱾ ᱚᱸᱰᱮ ᱧᱮᱞ ᱢᱮ, ᱠᱚᱠᱮ ᱵᱟᱲᱟᱭ ᱠᱟᱱᱟ ᱠᱤᱱ, ᱠᱩᱲᱤ ᱠᱚᱲᱟ ᱠᱚ ᱠᱚᱠᱮ ᱵᱟᱲᱟᱭ ᱠᱟᱱᱟ, ᱢᱤᱫᱴᱮᱱ ᱯᱩᱨᱱᱤᱭᱟ ᱥᱮᱱᱟᱜ ᱠᱟᱱ ᱜᱮᱭᱟ᱾ ᱞᱮᱠᱤᱱ ᱱᱤᱭᱟᱹ ᱨᱮᱱᱟᱜ ᱜᱟᱹᱞᱛᱤ ᱫᱚ ᱚᱠᱚᱭᱟᱜ ᱠᱟᱱᱟ? ᱟᱵᱚ ᱠᱚᱨᱮᱱ ᱜᱚᱜᱚ ᱵᱟᱵᱟ, ᱟᱛᱳ ᱴᱚᱞᱟ ᱨᱮ ᱡᱳᱜᱤ ᱦᱮᱱᱟᱜ ᱠᱚ ᱜᱚᱜᱚ ᱵᱟᱵᱟ, ᱩᱱᱠᱩᱣᱟᱜ ᱜᱟᱹᱞᱛᱤ ᱠᱟᱱᱟ᱾ ᱜᱤᱫᱟᱹᱨ ᱯᱤᱫᱟᱹᱨ ᱢᱟᱠᱚ ᱡᱟᱱᱟᱢ ᱠᱟᱛᱮ ᱠᱚ ᱜᱤᱰᱤ ᱠᱟᱠᱚ ᱠᱟᱱ, ᱞᱮᱠᱤᱱ ᱩᱱᱠᱩᱣᱟᱜ ᱫᱷᱮᱭᱟᱱ ᱚᱠᱚᱭ ᱫᱚᱦᱚᱭᱟ? ᱯᱟᱲᱦᱟᱣ ᱦᱚᱪᱚᱭᱮᱫ ᱠᱚᱣᱟ ᱯᱮ, ᱠᱩᱲᱤ ᱦᱚᱸᱯᱮ ᱯᱟᱲᱦᱟᱣ ᱦᱚᱪᱚᱭᱮᱫ ᱠᱚᱣᱟ, ᱠᱚᱲᱟ ᱦᱚᱸᱯᱮ ᱯᱟᱲᱦᱟᱣ ᱦᱚᱪᱚᱭᱮᱫᱮᱭᱟ, ᱥᱮ ᱠᱩᱲᱤ ᱦᱚᱸᱯᱮ ᱯᱟᱲᱦᱟᱣ ᱦᱚᱪᱚᱭᱮᱫᱮᱭᱟ᱾ ᱯᱟᱲᱦᱟᱣ ᱠᱟᱛᱮᱫ ᱡᱮ ᱩᱢᱮᱨᱚᱜ ᱠᱟᱱ ᱛᱟᱭᱟ, ᱛᱟᱭᱚᱢ ᱛᱮ ᱟᱯᱮ ᱢᱮᱞᱟ ᱨᱮᱯᱮ ᱠᱳᱞ ᱠᱟᱠᱚ ᱠᱟᱱᱟ, ᱫᱩ ᱵᱤᱴᱤ ᱪᱟᱞᱟᱜ ᱢᱮ, ᱦᱟᱹᱱᱤ ᱠᱚᱲᱟ ᱥᱚᱸᱜᱮ ᱠᱚᱠᱮᱜ ᱢᱮ, ᱱᱩᱭ ᱠᱚᱲᱟ ᱥᱚᱸᱜᱮ ᱠᱚᱠᱮᱜ ᱢᱮ᱾ ᱟᱨ ᱠᱚᱲᱟ ᱦᱚᱸ ᱚᱱᱠᱟ ᱜᱮ, ᱠᱚᱲᱟ ᱦᱚᱸ ᱢᱮᱛᱟᱭᱟ, ᱫᱩ ᱦᱳᱭ ᱵᱮᱴᱟ, ᱡᱟᱦᱟᱸ ᱦᱟᱨᱟ ᱠᱟᱜ ᱢᱤᱭᱟᱹᱧ, ᱯᱟᱲᱦᱟᱣ ᱞᱤᱠᱷᱟᱹ ᱦᱚᱪᱚ ᱠᱟᱜ ᱢᱤᱭᱟᱹᱧ, ᱫᱩ ᱦᱟᱱᱟ ᱢᱮᱞᱟ ᱨᱮ ᱠᱚᱠᱮ ᱵᱟᱲᱟᱭ ᱯᱮ ᱦᱟᱸᱜ᱾ ᱱᱤᱭᱟᱹ ᱯᱮ ᱥᱤᱠᱷᱟᱹ ᱠᱚ ᱠᱟᱱᱟ ᱦᱟᱝ? ᱟᱵᱚ ᱱᱟᱥᱮᱭᱟᱜ ᱦᱩᱫᱤᱥ ᱟᱨ ᱜᱩᱱᱟᱹᱱ ᱱᱟᱥᱮᱭᱟᱜ ᱵᱚᱫᱚᱞ ᱛᱟᱵᱚᱱ ᱯᱮ᱾ ᱱᱤᱭᱟᱹ ᱟᱹᱫᱤᱵᱟᱹᱥᱤ ᱱᱟᱣᱟ ᱦᱩᱫᱤᱥ ᱞᱮᱠᱟᱛᱮ ᱟᱯᱮ ᱥᱟᱢᱡᱷᱟᱣ ᱠᱳᱥᱤᱥ ᱮᱫᱟ, ᱞᱮᱠᱤᱱ ᱟᱯᱮ ᱩᱱᱟᱹᱜ ᱱᱤᱛᱚᱜ ᱟᱨ ᱯᱟᱲᱦᱟᱣ ᱞᱤᱠᱷᱟᱹ ᱜᱮᱭᱟ ᱥᱮ ᱵᱟᱯᱮ, ᱯᱟᱲᱦᱟᱣ ᱞᱤᱠᱷᱟᱹ ᱵᱟᱹᱱᱩᱜ ᱯᱮᱭᱟ᱾ ᱟᱨ ᱯᱟᱲᱦᱟᱣ ᱞᱤᱠᱷᱟᱹ ᱠᱟᱛᱮ ᱨᱮᱦᱚᱸ ᱵᱚᱞᱮ ᱩᱱᱟᱹᱜ ᱵᱩᱫᱽᱫᱷᱤ ᱜᱮᱭᱟᱱ ᱫᱚ ᱡᱟᱹᱱᱤᱡ ᱵᱟᱹᱱᱩᱜ ᱛᱟᱯᱮᱭᱟ᱾ ᱟᱨ ᱵᱩᱫᱽᱫᱷᱤ ᱜᱮᱭᱟᱱ ᱛᱟᱦᱮᱱ ᱛᱟᱯᱮ ᱠᱷᱟᱡ ᱫᱚ ᱚᱱᱠᱟ ᱠᱩᱲᱤ ᱠᱚᱲᱟ ᱵᱟᱯᱮ ᱠᱩᱞ ᱠᱚᱣᱟ ᱥᱮᱯᱮ ᱢᱟᱱᱟ ᱠᱚᱣᱟ, ᱟᱞᱚᱯᱮ ᱢᱮᱞᱟ ᱯᱮ ᱪᱟᱞᱟᱜᱼᱟ᱾ ᱪᱟᱞᱟᱜ ᱦᱚᱪᱚᱣᱟᱱ ᱠᱚ ᱢᱮᱞᱟ ᱦᱚᱸ ᱠᱚ ᱢᱟᱱᱟ ᱫᱚ ᱵᱟᱝ ᱠᱟᱱᱟ, ᱞᱮᱠᱤᱱ ᱟᱢᱟᱜ ᱤᱡᱽᱡᱚᱛ ᱵᱟᱧᱪᱟᱣ ᱠᱟᱛᱮᱫ, ᱟᱢᱟᱜ ᱡᱚ ᱠᱮᱨᱤᱭᱟᱨ ᱦᱮᱱᱟᱜ ᱛᱟᱢ, ᱟᱜᱮ ᱵᱷᱚᱵᱤᱥ ᱧᱮᱞ ᱛᱟᱢ, ᱱᱤᱭᱟᱹ ᱫᱚ ᱵᱟᱝ᱾ ᱟᱢ ᱫᱚᱢ ᱪᱟᱞᱟᱜᱼᱟ, ᱟᱢ ᱢᱟᱥᱛᱤ ᱨᱮᱜᱮ 5-10 ᱢᱤᱱᱤᱴ ᱨᱮᱱᱟᱜ ᱢᱟᱥᱛᱤ ᱟᱢᱟᱜ ᱡᱤᱱᱫᱮᱜᱤᱢ, ᱞᱟᱭᱤᱯᱷ ᱮᱢ ᱵᱟᱹᱲᱤᱡ ᱮᱫ ᱛᱟᱢᱟ᱾ ᱱᱤᱭᱟᱹ ᱫᱚ ᱱᱟᱥᱮᱭᱟᱜ ᱵᱟᱝ ᱴᱷᱤᱠᱚᱜ ᱠᱟᱱᱟ᱾ ᱱᱤᱭᱟᱹ ᱜᱮ ᱟᱯᱮ, ᱤᱧ ᱫᱚ ᱢᱤᱫᱴᱮᱱ ᱱᱮᱦᱚᱨᱚᱜ ᱠᱟᱱᱟ ᱜᱚᱜᱚ ᱵᱟᱵᱟ ᱴᱷᱮᱱ ᱜᱮ, ᱟᱯᱮ ᱠᱚᱨᱮᱱ ᱜᱤᱫᱽᱨᱟᱹ ᱠᱟᱱᱟ ᱠᱚ, ᱟᱯᱮ ᱜᱮ ᱩᱱᱠᱩ ᱥᱟᱢᱡᱷᱟᱣ ᱡᱚᱨᱩᱨᱤ ᱠᱟᱱᱟ᱾ ᱟᱯᱮ ᱜᱮᱯᱮ ᱡᱟᱱᱟᱢ ᱟᱠᱟᱫ ᱠᱚᱣᱟ ᱩᱱᱠᱩ ᱠᱩᱲᱤ ᱠᱚᱲᱟ, ᱟᱨ ᱟᱯᱮ ᱜᱮ ᱩᱱᱠᱩ ᱵᱟᱯᱮ ᱥᱟᱢᱡᱷᱟᱣ ᱠᱚᱣᱟ, ᱵᱟᱯᱮ ᱥᱤᱠᱷᱞᱟᱹᱣ ᱠᱚᱣᱟ, ᱛᱚ ᱟᱵᱚᱣᱟᱜ ᱥᱚᱢᱟᱡᱽ ᱫᱚ ᱚᱠᱟ ᱥᱮᱫ ᱪᱟᱞᱟᱜ ᱠᱟᱱᱟ? ᱟᱯᱮ ᱞᱟᱦᱟ ᱠᱷᱚᱡ ᱜᱮ ᱱᱤᱛᱚᱜ ᱧᱮᱞᱚᱜ ᱠᱟᱱᱟ ᱟᱵᱚᱣᱟᱜ ᱥᱚᱢᱟᱡᱽ ᱱᱩᱱᱟᱹᱜ ᱯᱤᱪᱷᱲᱟᱣᱟ ᱦᱮᱱᱟᱜᱼᱟ᱾ ᱱᱤᱛᱚᱜ ᱫᱤᱠᱩ ᱯᱩᱥᱤ ᱟᱵᱚ ᱪᱮᱫ ᱱᱚᱡᱚᱨ ᱛᱮᱠᱚ ᱧᱮᱞᱮᱫ ᱯᱮᱭᱟ? ᱧᱮᱞᱮᱫ ᱠᱟᱱ ᱜᱮᱭᱟ ᱯᱮ, ᱱᱤᱭᱟᱹ ᱵᱷᱤᱰᱤᱭᱳ ᱧᱮᱞ ᱯᱮ᱾ ᱟᱨ ᱫᱤᱠᱩ ᱯᱩᱥᱤ ᱪᱮᱫ ᱠᱚ ᱜᱩᱱᱟᱹᱱᱚᱜ ᱠᱟᱱᱟ? ᱱᱩᱠᱩ ᱢᱟ ᱥᱟᱱᱛᱟᱲ ᱡᱟᱹᱛ ᱢᱟ ᱱᱤᱝᱠᱟ ᱜᱮ ᱦᱮᱱᱟᱜ ᱠᱚ, ᱥᱟᱱᱛᱟᱲ ᱟᱹᱫᱤᱵᱟᱹᱥᱤ ᱢᱟ ᱱᱤᱝᱠᱟ ᱞᱮᱞᱦᱟ ᱜᱮ ᱦᱮᱱᱟᱜ ᱠᱚ᱾ ᱟᱫᱚ ᱱᱟᱥᱮᱭᱟᱜ ᱦᱩᱫᱤᱥ ᱜᱩᱱᱟᱹᱱ ᱵᱚᱫᱚᱞ ᱛᱟᱵᱚᱱ ᱯᱮ᱾ ᱟᱵᱚ ᱠᱚᱨᱮᱱ ᱱᱤᱛᱚᱜ ᱠᱚᱲᱟ ᱥᱮ ᱠᱩᱲᱤ ᱦᱚᱸᱠᱚ ᱯᱟᱲᱦᱟᱣ ᱜᱮᱭᱟ, ᱩᱱᱠᱩ ᱦᱚᱸ, ᱠᱚᱲᱟ ᱦᱚᱸᱠᱚ ᱵᱚᱠᱟ ᱜᱮᱭᱟ ᱟᱨ ᱠᱩᱲᱤ ᱦᱚᱸᱠᱚ ᱵᱩᱠᱤ ᱜᱮᱭᱟ᱾ ᱱᱤᱭᱟᱹ ᱥᱚᱢᱟᱡᱽ ᱫᱚ ᱵᱟᱯᱮ ᱧᱮᱞ ᱮᱫᱟ, ᱵᱚᱞᱮ ᱟᱵᱚᱣᱟᱜ ᱥᱚᱢᱟᱡᱽ ᱚᱠᱟ ᱰᱟᱦᱟᱨ ᱛᱮ ᱪᱟᱞᱟᱜ ᱠᱟᱱᱟ, ᱵᱟᱝ ᱪᱟᱞᱟᱜ ᱠᱟᱱᱟ᱾ ᱵᱟᱥ ᱟᱯᱮ 5-10 ᱢᱤᱱᱤᱴ ᱨᱮᱱᱟᱜ, ᱢᱟ ᱧᱮᱞ ᱢᱮ, ᱢᱤᱫ ᱧᱤᱫᱟᱹ ᱨᱮᱱᱟᱜ ᱟᱯᱮᱭᱟᱜ ᱢᱟᱡᱟ ᱞᱟᱹᱜᱤᱫ ᱛᱮ ᱯᱩᱨᱟᱹ ᱥᱚᱢᱟᱡᱽ ᱵᱟᱹᱲᱤᱡᱚᱜ ᱠᱟᱱ ᱛᱟᱯᱮᱭᱟ᱾ ᱟᱨ ᱱᱤᱛᱚᱜ ᱚᱠᱟ ᱠᱚᱨᱮ ᱢᱮᱞᱟ ᱦᱩᱭᱩᱜ ᱠᱟᱱ, ᱚᱸᱰᱮ ᱫᱚ ᱤᱧᱤᱧ ᱪᱟᱞᱟᱜ ᱜᱮᱭᱟ ᱟᱨ ᱢᱤᱫ ᱵᱟᱨ ᱠᱟᱛᱷᱟᱧ ᱥᱟᱣᱟᱞ ᱠᱚᱜᱮᱭᱟ᱾ ᱟᱵᱚ ᱥᱚᱢᱟᱡᱽ ᱨᱮ ᱱᱤᱝᱠᱟ ᱪᱮᱫᱟᱜ ᱦᱩᱭᱩᱜ ᱠᱟᱱᱟ? ᱟᱨ ᱠᱚ ᱥᱚᱢᱟᱡᱽ ᱨᱮ ᱪᱮᱫᱟᱜ ᱵᱟᱝ ᱱᱤᱝᱠᱟ ᱦᱩᱭᱩᱜ ᱠᱟᱱᱟ? ᱡᱮ ᱵᱚᱞᱮ ᱱᱤᱭᱟᱹ ᱫᱤᱠᱩ ᱯᱩᱥᱤᱭᱟᱜ ᱢᱮᱞᱟ ᱴᱟᱺᱰᱤ ᱨᱮ ᱩᱱᱠᱩ ᱫᱤᱠᱩ ᱯᱩᱥᱤ ᱪᱮᱫᱟᱜ ᱠᱚ ᱠᱚᱠᱮ ᱵᱟᱲᱟᱭ ᱠᱟᱱᱟ ᱢᱮᱞᱟ ᱴᱟᱺᱰᱤ ᱨᱮ? ᱢᱮᱱᱟᱜᱼᱟ? ᱪᱮᱫᱟᱜ ᱩᱱᱠᱩ ᱴᱷᱮᱡ ᱢᱤᱫᱴᱮᱱ ᱵᱩᱫᱽᱫᱷᱤ ᱢᱮᱱᱟᱜᱼᱟ, ᱜᱮᱭᱟᱱ ᱢᱮᱱᱟᱜᱼᱟ᱾ ᱟᱵᱚ ᱴᱷᱮᱱ ᱦᱚᱸ ᱢᱮᱱᱟᱜ ᱜᱮᱭᱟ, ᱞᱮᱠᱤᱱ ᱚᱱᱟ ᱵᱟᱯᱮ ᱯᱨᱚᱭᱳᱜ ᱮᱫᱟ, ᱵᱟᱯᱮ ᱤᱭᱩᱡᱽ ᱮᱫᱟ᱾ ᱟᱫᱚ ᱟᱵᱚ ᱞᱮᱠᱟᱱ ᱵᱚᱠᱟ ᱞᱮᱞᱦᱟ ᱫᱚ ᱚᱠᱚᱭ ᱠᱟᱱᱟ ᱠᱚ? ᱵᱟᱠᱚ ᱢᱮᱱᱟ ᱟᱵᱚ ᱫᱚ ᱢᱤᱫᱴᱮᱱ ᱤᱡ ᱩᱨᱩ, ᱤᱡ ᱩᱨᱩ ᱠᱟᱱᱟ, ᱡᱟᱦᱟᱱᱟᱜ ᱵᱚᱱ ᱵᱟᱹᱲᱤᱡ ᱪᱤᱡᱽ ᱨᱮᱵᱚᱱ ᱰᱷᱮᱠᱟᱜᱼᱟ᱾ ᱪᱮᱫ ᱞᱮᱠᱟ ᱢᱤᱫᱴᱮᱱ ᱩᱨᱩ, ᱤᱡ ᱩᱨᱩ ᱛᱤᱱᱟᱹᱜ ᱰᱷᱮᱠᱟᱭᱟ, ᱫᱮ ᱢᱟᱹᱨᱤᱭᱟᱹ ᱰᱷᱮᱠᱟᱜᱼᱟ, ᱚᱱᱠᱟ ᱠᱟᱱᱟ ᱟᱵᱚ ᱦᱚᱲ᱾ ᱞᱮᱠᱤᱱ ᱟᱵᱚ ᱱᱤᱛ ᱨᱮᱵᱚᱱ ᱵᱩᱡᱷᱟᱹᱣᱟ, ᱵᱟᱥ, ᱡᱟᱫᱟ ᱵᱟᱹᱧ ᱨᱚᱲᱟ, ᱟᱯᱮ ᱯᱮ ᱥᱚᱢᱟᱡᱽᱫᱟᱨ ᱜᱮᱭᱟ᱾ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ, ᱢᱤᱫ ᱵᱟᱨ ᱠᱚᱲᱟ ᱠᱩᱲᱤ ᱴᱷᱮᱱ ᱠᱳᱞ ᱯᱮ, ᱱᱟᱥᱮ ᱢᱤᱫ ᱵᱟᱨ ᱠᱟᱛᱷᱟ ᱠᱚ ᱵᱩᱡᱷᱟᱹᱣ᱾ ᱟᱭᱥᱮ ᱦᱚᱸᱧ ᱵᱟᱲᱟᱭ ᱜᱮᱭᱟ ᱵᱟᱠᱚ ᱵᱩᱡᱷᱟᱹᱣᱟ, ᱪᱮᱫᱟᱜ ᱠᱚ ᱞᱮᱞᱦᱟ ᱜᱮᱭᱟ ᱛᱷᱚᱨ, ᱪᱮᱫ ᱵᱩᱡᱷᱟᱹᱣᱟ? ᱟᱨ ᱟᱜᱟᱨ ᱟᱢ ᱥᱚᱢᱟᱡᱽᱫᱟᱨ ᱜᱮ ᱠᱷᱟᱡ ᱫᱚ ᱱᱤᱭᱟᱹ ᱵᱷᱤᱰᱤᱭᱳᱢ ᱥᱮᱭᱟᱨ ᱜᱮᱭᱟ᱾ ᱟᱨ ᱚᱱᱟ ᱠᱷᱚᱱ ᱥᱚᱢᱟᱡᱽᱫᱟᱨ ᱜᱮ ᱠᱷᱟᱡ ᱱᱤᱭᱟᱹᱢ ᱵᱩᱡᱷᱟᱹᱣ, ᱫᱤᱢᱟᱜᱽ ᱨᱮ ᱵᱷᱤᱡᱟᱹᱣ ᱢᱮ, ᱵᱟᱹᱭᱴᱷᱟᱹᱣ ᱢᱮ ᱤᱧ ᱪᱮᱫ ᱠᱟᱛᱷᱟᱧ ᱨᱚᱲ ᱠᱮᱫᱟ᱾ ᱢᱟ ᱛᱚᱵᱮ ᱡᱚᱛᱚ ᱠᱷᱚᱡ ᱱᱤᱭᱟᱹ ᱵᱮᱥ ᱵᱟᱹᱲᱤᱡ ᱯᱮ ᱟᱹᱭᱠᱟᱹᱣ ᱠᱷᱟᱡ ᱫᱚ ᱤᱠᱟᱹᱧ ᱠᱷᱚᱡᱚᱜᱼᱟ᱾ ᱟᱨ ᱵᱟᱹᱲᱤᱡ ᱯᱮ ᱠᱮᱴᱮᱡ ᱧᱚᱜ ᱮᱜᱮᱨᱤᱧ ᱯᱮ, ᱟᱨ ᱤᱧ ᱫᱚ ᱥᱚᱢᱟᱡᱽ ᱨᱮᱜᱮᱧ ᱠᱟᱹᱢᱤ ᱨᱮᱜᱮᱧ ᱛᱟᱦᱮᱱᱟ᱾ ᱟᱯᱮᱭᱟᱜ ᱠᱟᱹᱢᱤ ᱠᱟᱱᱟ ᱮᱜᱮᱨ, ᱥᱮ ᱤᱧ ᱱᱤᱛᱚᱜ ᱵᱷᱤᱰᱤᱭᱳ ᱵᱮᱱᱟᱣ ᱨᱮᱱᱟᱜ ᱠᱟᱹᱢᱤ ᱠᱟᱱ ᱛᱤᱧ ᱜᱮᱭᱟ, ᱥᱮ ᱟᱯᱮ ᱠᱚ ᱥᱟᱶᱟᱨ ᱨᱮᱱᱟᱜ ᱠᱟᱹᱢᱤ ᱠᱟᱱ ᱛᱤᱧ ᱜᱮᱭᱟ᱾ ᱢᱟ ᱛᱚᱵᱮ ᱡᱚᱦᱟᱨ ᱜᱮ ᱥᱟᱱᱟᱢ ᱠᱚ᱾